ᱞᱟᱹᱭᱟ ᱱᱟᱣᱟ ᱛᱟᱞᱮ ᱫᱷᱚᱨᱚᱢ, ᱦᱟᱱᱟ ᱛᱟᱞᱮ ᱫᱷᱚᱨᱚᱢ, ᱟᱹᱫᱤᱵᱟᱹᱥᱤ ᱫᱷᱚᱨᱚᱢ ᱛᱟᱞᱮ᱾ ᱥᱟᱹᱨᱤ ᱫᱷᱚᱨᱚᱢ ᱠᱳᱰ ᱠᱚᱢᱤᱴᱤᱭᱟᱜ ᱟᱹᱭᱩᱨ ᱛᱮ ᱯᱟᱨᱚᱢᱮᱱ 28 ᱱᱚᱵᱷᱮᱢᱵᱚᱨ ᱦᱤᱞᱳᱜ ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ ᱥᱟᱹᱨᱤ ᱫᱷᱚᱨᱚᱢ, ᱫᱷᱚᱨᱚᱢ ᱨᱮᱭᱟᱜ ᱠᱚᱞᱟᱢ ᱠᱳᱰ ᱨᱮ ᱥᱮᱞᱮᱫ ᱨᱮᱭᱟᱜ ᱫᱟᱹᱵᱤ ᱛᱮ ᱢᱤᱫ ᱢᱟᱨᱟᱝ ᱡᱚᱢᱮᱞᱟᱭ ᱥᱟᱯᱲᱟᱣ ᱞᱮᱱᱟ᱾ ᱚᱱᱟ ᱡᱚᱢᱮᱞᱟ ᱨᱮ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱠᱷᱚᱱ ᱟᱭᱢᱟ ᱥᱟᱸᱜᱮ ᱦᱚᱲ ᱠᱚ ᱥᱮᱴᱮᱨ ᱞᱮᱱ ᱛᱟᱦᱮᱸ ᱠᱟᱱᱟ᱾ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱟᱹᱭᱩᱨᱤᱡ ᱢᱟᱱᱚᱛᱟᱱ ᱥᱩᱵᱳᱫᱷ ᱦᱟᱸᱥᱫᱟ ᱚᱱᱟ ᱡᱚᱢᱮᱞᱟᱭ ᱵᱟᱠᱷᱨᱟ ᱛᱮ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ ᱨᱟᱱᱤ ᱨᱟᱥᱢᱚᱱᱤ ᱠᱷᱚᱱ ᱫᱷᱚᱱᱚᱱᱡᱚᱭ ᱥᱚᱨᱮᱱᱟᱜ ᱨᱤᱯᱳᱨᱴ᱾ ᱡᱚᱦᱟᱨ ᱜᱚᱢᱠᱮ᱾ ᱡᱚᱦᱟᱨ, ᱡᱚᱦᱟᱨ, ᱡᱚᱦᱟᱨ᱾ ᱛᱚ ᱜᱚᱢᱠᱮ, ᱛᱮᱦᱮᱧ ᱧᱮᱞᱚᱜ ᱠᱟᱱᱟ ᱨᱟᱱᱤ ᱨᱟᱥᱢᱚᱱᱤ ᱨᱳᱰ ᱛᱟᱞᱟᱨᱮ ᱡᱮ ᱥᱟᱹᱨᱤ ᱫᱷᱚᱨᱚᱢ ᱠᱚᱢᱤᱴᱤ ᱯᱟᱦᱴᱟ ᱠᱷᱚᱱ ᱱᱩᱱ ᱢᱟᱨᱟᱝ ᱡᱮ ᱦᱩᱞᱥᱟᱹᱭ ᱡᱚᱢᱮᱞᱟ ᱯᱮ ᱫᱚᱦᱚ ᱞᱮᱫ ᱫᱚ, ᱱᱚᱣᱟ ᱫᱚ ᱪᱮᱫ ᱪᱮᱫ ᱫᱟᱹᱵᱤ ᱫᱚᱦᱚ ᱟᱛᱮ ᱛᱮᱦᱮᱧ ᱫᱚ ᱦᱩᱞᱥᱟᱹᱭ ᱡᱚᱢᱮᱞᱟ ᱫᱚ ᱫᱚᱦᱚ ᱦᱩᱭᱩᱜᱼᱟ? ᱱᱚᱣᱟ ᱦᱩᱞᱥᱟᱹᱭ ᱫᱚ ᱱᱚᱣᱟ ᱦᱩᱞᱥᱟᱹᱭ ᱫᱚ ᱟᱵᱚ ᱥᱟᱱᱛᱟᱲ ᱡᱟᱹᱛᱟᱜ ᱫᱷᱚᱨᱚᱢ ᱜᱮ ᱥᱟᱹᱨᱤ ᱫᱷᱚᱨᱚᱢ ᱠᱟᱱᱟ, ᱱᱚᱣᱟ ᱵᱷᱟᱨᱚᱛ ᱥᱚᱨᱠᱟᱨ ᱴᱷᱮᱱ ᱮᱵᱚᱝ ᱱᱚᱣᱟ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱱᱟᱣᱟ ᱠᱟᱨᱛᱮ ᱚᱯᱷᱤᱥᱤᱭᱟᱞᱤ ᱱᱚᱣᱟ ᱞᱮ ᱵᱟᱲᱟᱭ ᱦᱚᱪᱚᱭᱮ ᱠᱟᱱᱟ᱾ ᱮᱵᱚᱝ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱨᱮᱱᱟᱜ ᱠᱳᱰ ᱟᱞᱟᱫᱟ ᱛᱮ ᱜᱮ ᱮᱢ ᱞᱟᱹᱠᱛᱤ ᱢᱮᱱᱟᱜᱼᱟ, ᱱᱚᱣᱟ ᱵᱟᱲᱟᱭ ᱦᱚᱪᱚ ᱞᱟᱹᱜᱤᱫ ᱛᱮᱜᱮ ᱱᱩᱱ ᱢᱟᱨᱟᱝ ᱢᱤᱫᱴᱟᱝ ᱡᱚᱢᱮᱞᱟ ᱫᱚ ᱦᱚᱦᱚ ᱦᱩᱭ ᱠᱟᱱᱟ᱾ ᱪᱮᱫᱟᱜ ᱥᱮ ᱟᱵᱚᱣᱟᱜ ᱫᱷᱚᱨᱚᱢ ᱥᱟᱹᱨᱤ ᱫᱷᱚᱨᱚᱢ ᱫᱚ ᱮᱴᱟᱜ ᱪᱮᱫ ᱫᱷᱚᱨᱚᱢ ᱥᱟᱶ ᱜᱮ ᱵᱟᱝ ᱢᱤᱫᱚᱜᱼᱟ᱾ ᱥᱟᱱᱛᱟᱲ ᱫᱚ ᱥᱟᱹᱨᱤ ᱫᱷᱚᱨᱚᱢ ᱜᱮᱵᱚᱱ ᱢᱟᱱᱟᱣ ᱟᱹᱜᱩᱭᱮᱫᱟ᱾ ᱟᱵᱚᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱟᱵᱚ ᱫᱚ ᱡᱟᱦᱮᱨ ᱨᱮᱵᱚᱱ ᱵᱚᱸᱜᱟᱜᱼᱟ᱾ ᱟᱵᱚ ᱫᱚ ᱟᱞᱟᱫᱟ ᱛᱮ ᱥᱚᱢᱟᱡᱽ ᱵᱮᱵᱚᱥᱛᱷᱟ ᱢᱮᱱᱟᱜ ᱛᱟᱵᱚᱱᱟ᱾ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱱᱩᱠᱩ ᱫᱟᱨᱟᱭ ᱛᱮᱜᱮ ᱟᱵᱚᱣᱟᱜ ᱥᱟᱱᱟᱢ ᱥᱟᱶᱛᱟ ᱨᱮᱱᱟᱜ ᱫᱷᱚᱨᱚᱢ ᱠᱟᱹᱢᱤ ᱠᱚ ᱥᱤᱜᱤᱞᱚᱜ ᱠᱟᱱᱟ᱾ ᱟᱨ ᱟᱵᱚᱣᱟᱜ ᱫᱚ ᱡᱚᱢᱥᱤᱢ ᱵᱤᱱᱛᱤ ᱠᱟᱱ ᱛᱟᱵᱚᱱᱟ ᱫᱷᱚᱨᱚᱢ ᱯᱩᱛᱷᱤ᱾ ᱟᱨ ᱟᱵᱚᱣᱟᱜ ᱫᱷᱚᱨᱚᱢ ᱨᱮᱫᱚ ᱩᱥᱩᱞ ᱪᱷᱮᱯᱚ ᱵᱟᱹᱱᱩᱜᱼᱟ, ᱡᱟᱹᱛᱤ ᱵᱷᱮᱫ ᱵᱟᱹᱱᱩᱜᱼᱟ᱾ ᱟᱵᱚ ᱫᱚ 12 ᱜᱚᱴᱟᱝ ᱯᱟᱹᱨᱤᱥ ᱨᱮᱱ ᱦᱚᱲ ᱠᱟᱱᱟ ᱵᱚᱱ, ᱦᱟᱸᱥᱫᱟ, ᱦᱮᱢᱵᱨᱚᱢ, ᱢᱩᱨᱢᱩ, ᱠᱤᱥᱠᱩ ᱟᱛᱮ᱾ ᱟᱫᱚ ᱱᱚᱜᱼᱚ ᱱᱚᱣᱟ ᱥᱟᱹᱨᱤ ᱫᱷᱚᱨᱚᱢ ᱨᱮᱱ ᱥᱟᱱᱛᱟᱲ ᱜᱮ ᱟᱵᱚ ᱤᱱᱰᱤᱭᱟ ᱨᱮ ᱡᱷᱚᱛᱚ ᱠᱷᱚᱱ ᱵᱚᱱ ᱵᱮᱥᱤᱭᱟ᱾ ᱪᱮᱫᱟᱜ ᱥᱮ ᱱᱚᱰᱮ ᱫᱚᱠᱚ ᱞᱟᱹᱭᱫᱟ, Santals occupy pre-eminent position among the Indian tribals, ᱢᱟᱱᱮ ᱵᱷᱟᱨᱚᱛ ᱫᱤᱥᱚᱢ ᱨᱮᱱ ᱴᱨᱟᱭᱵᱮᱞ ᱢᱚᱫᱽᱫᱷᱮ ᱨᱮ ᱥᱨᱮᱥᱴᱷᱚ ᱴᱨᱟᱭᱵᱮᱞ ᱠᱟᱱᱟ ᱠᱚ ᱥᱟᱱᱛᱟᱲ, ᱡᱟᱦᱟᱸᱭ ᱠᱚᱫᱚ ᱥᱚᱭᱚᱝ ᱥᱚᱢᱯᱩᱨᱱᱚ ᱡᱟᱹᱛᱤ ᱞᱮᱠᱟᱛᱮ ᱟᱵᱚ ᱫᱚ ᱡᱮᱣᱮᱫ ᱢᱮᱱᱟᱜ ᱵᱚᱱᱟ᱾ ᱟᱵᱚᱣᱟᱜ ᱯᱟᱹᱨᱥᱤ, ᱟᱵᱚᱣᱟᱜ ᱟᱹᱨᱤᱪᱟᱹᱞᱤ, ᱟᱵᱚᱣᱟᱜ ᱞᱟᱭᱼᱞᱟᱠᱪᱟᱨ, ᱥᱟᱱᱟᱢᱟᱜ ᱜᱮ ᱡᱟᱦᱟᱸ ᱢᱮᱱᱟᱜ ᱛᱟᱵᱚᱱᱟ, ᱚᱱᱟ ᱫᱚ ᱤᱭᱩᱱᱤᱠ, ᱟᱵᱚᱣᱟᱜ ᱥᱟᱱᱟᱢᱟᱜ ᱜᱮ ᱢᱮᱱᱟᱜ ᱛᱟᱵᱚᱱᱟ᱾ ᱮᱵᱚᱝ ᱟᱵᱚ ᱡᱟᱦᱟᱸ ᱫᱟᱨᱮ ᱨᱮᱵᱚᱱ ᱵᱚᱸᱜᱟᱜ ᱠᱟᱱ ᱛᱟᱵᱚᱱᱟ, ᱥᱟᱨᱡᱚᱢ ᱫᱟᱨᱮ, ᱚᱱᱟ ᱥᱟᱨᱡᱚᱢ ᱫᱟᱨᱮ ᱨᱮᱱᱟᱜ ᱡᱟᱦᱟᱸ ᱜᱮᱫ, ᱚᱱᱟ ᱫᱚ ᱫᱷᱩᱲᱟᱹ ᱠᱚ ᱢᱮᱱ ᱮᱫᱟ᱾ ᱚᱱᱟ ᱫᱷᱩᱱᱟᱹ ᱜᱮ ᱥᱟᱨᱟ ᱯᱨᱤᱛᱷᱤᱵᱤ ᱨᱮ ᱠᱚ ᱵᱮᱵᱚᱦᱟᱨᱟ᱾ ᱜᱚᱴᱟ ᱫᱷᱟᱹᱨᱛᱤ ᱨᱮᱱ ᱡᱟᱦᱟᱸ ᱛᱤᱱᱟᱹᱜ ᱫᱷᱚᱨᱚᱢ ᱨᱮᱱ ᱦᱚᱲ ᱢᱮᱱᱟᱜ ᱠᱚᱣᱟ, ᱟᱠᱚᱨᱮᱱ ᱵᱚᱸᱜᱟ ᱵᱩᱨᱩ ᱦᱚᱸ ᱱᱚᱣᱟ ᱫᱷᱩᱱᱟᱹ ᱨᱮᱜᱮ ᱨᱮᱱᱟᱜ ᱫᱷᱩᱣᱟᱹ ᱛᱮᱜᱮ ᱠᱚ ᱩᱱᱠᱩ ᱦᱚᱸᱠᱚ ᱥᱮᱵᱟ ᱫᱮᱵᱟ ᱠᱚ ᱧᱟᱢ ᱮᱫᱟ᱾ ᱛᱚ ᱟᱫᱚ ᱱᱚᱣᱟ ᱥᱟᱹᱨᱤ ᱫᱷᱚᱨᱚᱢ ᱫᱚ ᱵᱷᱟᱨᱚᱛ ᱫᱤᱥᱚᱢ ᱨᱮᱱᱟᱜ ᱢᱟᱨᱮ ᱫᱷᱚᱨᱚᱢ ᱠᱟᱱᱟ᱾ ᱱᱚᱣᱟ ᱡᱟᱛᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱵᱤᱞ ᱟᱠᱟᱨ ᱛᱮ ᱡᱟᱛᱮ ᱨᱟᱡᱽᱡᱚ ᱥᱚᱨᱠᱟᱨ ᱱᱚᱣᱟᱭ ᱥᱟᱵ ᱨᱟᱠᱟᱵ ᱢᱟ ᱮᱵᱚᱝ ᱠᱮᱱᱫᱨᱚ ᱥᱚᱨᱠᱟᱨ ᱴᱷᱮᱱ ᱠᱩᱞ ᱢᱟ, ᱱᱚᱣᱟ ᱠᱟᱱ ᱛᱟᱵᱚᱱᱟ ᱟᱵᱚᱣᱟᱜ ᱟᱥᱚᱞ ᱡᱚᱥ᱾ ᱚᱱᱟ ᱞᱮᱠᱟᱛᱮ ᱛᱮᱦᱮᱧ ᱯᱚᱪᱷᱤᱢ ᱵᱟᱝᱞᱟ ᱯᱚᱱᱚᱛ ᱨᱮᱱ 22ᱴᱤ ᱥᱟᱱᱛᱟᱲ ᱠᱚᱣᱟᱜ ᱡᱟᱦᱟᱸ ᱥᱚᱝᱜᱚᱴᱷᱚᱱ, ᱩᱱᱠᱩ ᱢᱤᱫ ᱠᱟᱛᱮ ᱥᱟᱹᱨᱤ ᱫᱷᱚᱨᱚᱢ ᱠᱳᱰ ᱠᱚᱢᱤᱴᱤᱭᱟᱜ ᱪᱷᱟᱛᱟ ᱩᱢᱩᱞ ᱨᱮ ᱦᱮᱡ ᱠᱟᱛᱮ ᱱᱚᱣᱟ ᱟᱱᱫᱳᱞᱚᱱ ᱫᱟᱠᱚ᱾ ᱵᱷᱟᱜᱮ ᱴᱷᱤᱠ ᱯᱮ ᱵᱟᱲᱟᱭᱟ ᱛᱚᱵᱮ, ᱱᱤᱛᱚᱜ ᱪᱟᱥ ᱪᱟᱞᱟᱜ ᱠᱟᱱᱟ, ᱦᱩᱲᱩ ᱤᱨ ᱪᱟᱞᱟᱜ ᱠᱟᱱᱟ, ᱟᱹᱞᱩ ᱨᱚᱦᱚᱭ ᱪᱟᱞᱟᱜ ᱠᱟᱱᱟ, ᱮᱱᱛᱮ ᱨᱮᱦᱚᱸ ᱱᱚᱜᱼᱚᱭ ᱡᱮ ᱱᱩᱱᱟᱹᱜ ᱜᱟᱱ ᱥᱟᱱᱛᱟᱲ ᱟᱵᱚ ᱠᱚ ᱦᱮᱡ ᱮᱱ ᱛᱟᱵᱚᱱᱟ, ᱮᱵᱚᱝ ᱱᱩᱠᱩ ᱫᱚ ᱱᱤᱨᱞᱟᱹ ᱥᱟᱱᱛᱟᱲ ᱠᱟᱱᱟ ᱠᱚ᱾ ᱡᱷᱚᱛᱚ ᱥᱟᱱᱛᱟᱲᱟᱜ ᱜᱮ ᱧᱮᱞ ᱯᱮ, ᱢᱚᱬᱮ ᱢᱟᱦᱟ ᱦᱩᱭ ᱠᱟᱱᱟ, ᱱᱤᱢ ᱫᱟᱜ ᱢᱟᱹᱰᱤ ᱦᱩᱭ ᱠᱟᱱᱟ ᱩᱱᱠᱩ ᱧᱩᱛᱩᱢ ᱛᱮ, ᱪᱷᱟᱹᱴᱭᱟᱹᱨ ᱦᱩᱭ ᱠᱟᱱ ᱛᱟᱠᱚᱣᱟ, ᱵᱤᱦᱟᱹ ᱵᱟᱯᱞᱟ ᱦᱩᱭ ᱠᱟᱱᱟ ᱥᱟᱹᱨᱤ ᱫᱷᱚᱨᱚᱢ ᱱᱤᱭᱚᱢ ᱞᱮᱠᱟ ᱛᱮᱜᱮ, ᱩᱱᱠᱩ ᱨᱮᱱ ᱡᱟᱦᱟᱸᱭ ᱠᱚ ᱜᱚᱡ ᱜᱩᱨ ᱠᱟᱱᱟ ᱥᱟᱹᱨᱤ ᱫᱷᱚᱨᱚᱢᱟᱜ ᱱᱤᱭᱚᱢ ᱞᱮᱠᱟ ᱛᱮᱜᱮ ᱩᱱᱠᱩ ᱠᱚ ᱵᱚᱸᱜᱟ ᱛᱟᱞᱟ ᱟᱠᱟᱫ ᱠᱚᱣᱟ ᱠᱚ, ᱵᱷᱟᱸᱰᱟᱱ ᱟᱠᱟᱫ ᱠᱚᱣᱟ ᱠᱚ᱾ ᱚᱱᱟ ᱠᱟᱨᱚᱱ ᱛᱮ ᱵᱷᱟᱨᱚᱛ ᱥᱚᱨᱠᱟᱨ ᱴᱷᱮᱱ ᱮᱵᱚᱝ ᱨᱟᱡᱽᱡᱚ ᱥᱚᱨᱠᱟᱨ ᱴᱷᱮᱱ ᱱᱚᱣᱟ ᱯᱨᱚᱢᱟᱱ ᱞᱮ ᱮᱢ ᱠᱮᱫᱟ ᱡᱮ ᱥᱟᱱᱛᱟᱲᱟᱜ ᱱᱚᱣᱟ ᱫᱷᱚᱨᱚᱢ, ᱥᱟᱹᱨᱤ ᱫᱷᱚᱨᱚᱢ ᱫᱚ ᱡᱩᱫᱟᱹ ᱫᱷᱚᱨᱚᱢ ᱠᱟᱱᱟ ᱮᱵᱚᱝ ᱯᱨᱚᱛᱤᱴᱤ ᱠᱟᱹᱢᱤ ᱨᱮ ᱱᱩᱠᱩᱣᱟᱜ ᱟᱞᱟᱫᱟ ᱡᱟᱦᱟᱸ ᱥᱤᱥᱴᱮᱢ, ᱮᱴᱟᱜ ᱫᱷᱚᱨᱚᱢ ᱥᱟᱶ ᱫᱚ ᱵᱟᱝ ᱢᱤᱫᱚᱜᱼᱟ᱾ ᱛᱚ ᱜᱚᱝᱠᱮ, ᱵᱟᱲᱟᱭ ᱡᱚᱝ ᱥᱟᱱᱟ ᱠᱟᱱᱟ, ᱡᱩᱫᱤ ᱯᱚᱯᱩᱞᱮᱥᱚᱱ ᱫᱤᱠ ᱫᱤᱭᱮ ᱵᱚᱱ ᱧᱮᱞ ᱠᱷᱟᱱ, ᱟᱵᱚ ᱥᱟᱱᱛᱟᱲ ᱜᱟᱛᱟᱠ ᱨᱮᱫᱚ 9.9 ᱢᱮᱱᱟᱜ ᱵᱚᱱᱟ, ᱢᱮᱱᱠᱷᱟᱱ ᱚᱱᱟ ᱠᱷᱚᱱ ᱦᱚᱸ ᱟᱹᱰᱤ ᱠᱚᱢ ᱯᱟᱨᱥᱮᱱᱴᱮᱡᱽ ᱦᱚᱲ ᱢᱮᱱᱟᱜ ᱠᱚᱣᱟ, ᱫᱷᱚᱨᱢᱚ ᱢᱮᱱᱟᱜ ᱠᱟᱱᱟ ᱡᱚᱭᱱᱚ, ᱵᱳᱫᱽᱫᱷᱚ, ᱥᱤᱠᱷ᱾ ᱢᱮᱱᱠᱷᱟᱱ ᱩᱱᱠᱩ ᱱᱚᱣᱟ ᱵᱷᱟᱨᱚᱛᱵᱚᱨᱥᱚ ᱨᱮᱱᱟᱜ ᱞᱟᱹᱭ ᱜᱟᱱᱚᱜᱼᱟ ᱡᱮ ᱵᱟᱨᱦᱮ ᱫᱷᱚᱨᱢᱚ ᱠᱟᱱᱟ ᱠᱚ, ᱢᱮᱱᱠᱷᱟᱱ ᱩᱱᱠᱩ ᱵᱷᱟᱨᱚᱛᱵᱚᱨᱥᱚ ᱨᱮ ᱠᱤᱱᱛᱩ ᱥᱤᱠᱨᱤᱛᱤ ᱠᱚ ᱧᱟᱢ ᱠᱮᱭᱟ᱾ ᱱᱤᱛ ᱫᱷᱟᱹᱵᱤᱡ ᱛᱮ ᱟᱵᱚ ᱥᱟᱱᱛᱟᱲ ᱫᱷᱚᱨᱢᱚ ᱠᱳᱰ ᱵᱟᱵᱚᱱ ᱧᱟᱢ ᱫᱟᱲᱮ ᱟᱠᱟᱫ᱾ ᱛᱚ ᱟᱵᱚᱣᱟᱜ ᱠᱤ ᱡᱩᱢᱤᱫ ᱨᱮᱱᱟᱜ ᱚᱵᱷᱟᱵ ᱥᱮ ᱵᱷᱟᱨᱚᱛ ᱥᱚᱨᱠᱟᱨᱟᱜ ᱚᱵᱚᱦᱮᱞᱟ? ᱱᱚᱣᱟ ᱪᱮᱫ ᱵᱤᱱ ᱞᱟᱹᱭᱟ? ᱱᱚᱣᱟ ᱫᱚ ᱵᱷᱟᱨᱚᱛ ᱥᱚᱨᱠᱟᱨᱟᱜ ᱚᱵᱚᱦᱮᱞᱟ ᱠᱟᱱᱟ᱾ ᱡᱩᱢᱤᱫ ᱨᱮᱱᱟᱜ ᱠᱟᱛᱷᱟ ᱫᱚ ᱪᱮᱫᱟᱜ ᱦᱤᱡᱩᱜ ᱠᱟᱱᱟ? ᱵᱷᱟᱨᱚᱛ ᱨᱮᱱᱟᱜ ᱥᱚᱝᱵᱤᱫᱷᱟᱱ ᱡᱚᱠᱷᱚᱱ ᱯᱮ ᱯᱟᱲᱦᱟᱣ ᱠᱟᱫᱟ, ᱟᱵᱚ ᱯᱨᱤᱮᱢᱵᱮᱞ ᱨᱮᱜᱮ ᱚᱞ ᱢᱮᱱᱟᱜᱼᱟ, liberty of thought, expression, faith and belief and worship, ᱢᱟᱱᱮ ᱵᱚᱸᱜᱟ ᱵᱩᱨᱩ ᱨᱮᱱᱟᱜ ᱚᱫᱷᱤᱠᱟᱨ, ᱫᱷᱚᱨᱚᱢ ᱯᱟᱹᱛᱭᱟᱹᱣ ᱨᱮᱱᱟᱜ ᱚᱫᱷᱤᱠᱟᱨ, ᱟᱢᱟᱜ ᱩᱭᱦᱟᱹᱨ ᱵᱷᱟᱵᱽᱱᱟ ᱨᱮᱱᱟᱜ ᱚᱫᱷᱤᱠᱟᱨ, ᱥᱟᱱᱟᱢᱟᱜ ᱜᱮ ᱱᱚᱣᱟ ᱫᱚ ᱯᱷᱟᱱᱰᱟᱢᱮᱱᱴᱟᱞ ᱨᱟᱭᱤᱴ ᱠᱟᱱᱟ᱾ ᱠᱤᱱᱛᱩ ᱵᱷᱟᱨᱚᱛ ᱫᱤᱥᱚᱢ ᱨᱤᱱᱤᱡ ᱥᱚᱨᱠᱟᱨ ᱱᱚᱣᱟ ᱟᱹᱫᱤᱵᱟᱹᱥᱤ ᱠᱚᱣᱟᱜ ᱫᱷᱚᱨᱚᱢ ᱠᱚᱫᱚ ᱵᱟᱝᱜᱮ ᱜᱩᱨᱩᱛᱛᱚ ᱠᱟᱣᱫᱟ᱾ ᱱᱚᱣᱟ ᱯᱟᱹᱨᱥᱤ ᱦᱚᱸᱛᱚ ᱩᱱᱫᱤᱱ ᱵᱷᱟᱨᱚᱛ ᱥᱟᱫᱷᱤᱱ ᱠᱟᱛᱮ 56 ᱵᱚᱪᱷᱚᱨ ᱦᱟᱹᱵᱤᱡ ᱢᱤᱫᱴᱟᱝ ᱯᱟᱹᱨᱥᱤ ᱵᱟᱭ ᱦᱟᱛᱟᱣ ᱟᱠᱟᱫ ᱛᱟᱦᱮᱸᱫ᱾ 2003 ᱥᱟᱞ ᱨᱮᱱᱟᱜ 22 ᱰᱤᱥᱮᱢᱵᱚᱨ ᱡᱚᱠᱷᱚᱱ ᱥᱟᱱᱛᱟᱲᱤ ᱦᱟᱛᱟᱣ ᱠᱮᱫᱟ, ᱧᱮᱞᱚᱜ ᱠᱟᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮ 56 ᱵᱚᱪᱷᱚᱨ ᱯᱚᱨᱮ ᱮᱱᱟ ᱚᱱᱟ ᱫᱚ ᱢᱤᱫᱴᱟᱝ ᱯᱟᱹᱨᱥᱤ ᱧᱟᱢ ᱠᱮᱫᱟ, ᱚᱱᱟ ᱦᱚᱸ ᱟᱵᱚᱣᱟᱜ ᱞᱟᱹᱲᱦᱟᱹᱭ ᱡᱳᱨ ᱛᱮ᱾ ᱟᱫᱚ ᱚᱱᱟᱛᱮ ᱛᱮᱦᱮᱧ ᱱᱚᱜᱼᱚᱭ ᱡᱮ ᱮᱴᱟᱜ ᱵᱤᱫᱮᱥᱤ ᱫᱷᱚᱨᱢᱚ ᱠᱚ, ᱵᱷᱟᱨᱚᱛ ᱫᱤᱥᱚᱢ ᱨᱮ ᱛᱤᱱᱟᱹᱜ ᱜᱮ ᱫᱷᱚᱨᱢᱚ ᱢᱮᱱᱟᱜᱼᱟ, ᱵᱮᱥᱤᱨ ᱵᱷᱟᱜᱽ ᱜᱮ ᱵᱤᱫᱮᱥᱤ ᱫᱷᱚᱨᱢᱚ ᱠᱟᱱᱟ᱾ ᱪᱮᱫᱟᱜ ᱥᱮ ᱵᱷᱟᱨᱚᱛ ᱫᱤᱥᱚᱢ ᱨᱮᱫᱚ 2500, 3000 ᱵᱚᱪᱷᱚᱨ ᱢᱟᱲᱟᱝ ᱨᱮᱫᱚ ᱟᱹᱫᱤᱵᱟᱹᱥᱤ ᱥᱟᱱᱛᱟᱲ ᱪᱷᱟᱲᱟ ᱪᱤᱞᱤ ᱦᱚᱸ ᱵᱷᱟᱨᱚᱛ ᱫᱤᱥᱚᱢ ᱨᱮ ᱵᱟᱠᱚ ᱛᱟᱦᱮᱸ ᱠᱟᱱᱟ᱾ ᱡᱚᱛᱚ ᱵᱟᱦᱨᱮ ᱫᱤᱥᱚᱢ ᱠᱚ ᱦᱮᱡ ᱠᱟᱱᱟ᱾ ᱱᱩᱠᱩ ᱵᱩᱫᱽᱫᱷᱤᱥᱴ, ᱡᱚᱭᱱᱚ, ᱠᱷᱨᱤᱥᱪᱟᱱ, ᱛᱟᱨᱯᱚᱨᱮ ᱥᱤᱠᱷ ᱠᱷᱚᱱ ᱮᱦᱚᱵ ᱠᱟᱛᱮ ᱡᱚᱛᱚ ᱠᱤᱪᱷᱩ ᱜᱮ ᱱᱩᱠᱩ ᱫᱚ ᱡᱟᱦᱟᱸᱭ ᱛᱚᱛᱷᱟᱠᱚᱛᱷᱤᱛᱚ ᱟᱯᱟᱨ ᱠᱟᱥᱴ ᱠᱚ ᱞᱟᱹᱭᱚᱜ ᱠᱟᱱᱟ, ᱱᱩᱠᱩ ᱟᱯᱟᱨ ᱠᱟᱥᱴ ᱦᱚᱲ ᱫᱚ ᱠᱤᱱᱛᱩ ᱡᱚᱛᱚ ᱜᱮ ᱤᱱᱵᱷᱮᱰᱟᱨᱥ, ᱢᱟᱱᱮ ᱚᱱᱩᱯᱨᱚᱵᱮᱥᱠᱟᱨᱤ, ᱵᱟᱦᱨᱮ ᱫᱤᱥᱚᱢ ᱠᱷᱚᱱ ᱠᱚ ᱦᱮᱡ ᱠᱟᱱᱟ᱾ ᱟᱫᱚ ᱩᱱᱠᱩ ᱡᱮᱦᱮᱛᱩ ᱫᱤᱥᱚᱢ ᱠᱚ ᱥᱟᱥᱚᱱ ᱮᱫᱟ, ᱟᱠᱚᱣᱟᱜ ᱫᱷᱚᱨᱚᱢ ᱠᱚᱜᱮ ᱠᱚ ᱥᱤᱠᱨᱤᱛᱤ ᱠᱚ ᱮᱢ ᱟᱠᱟᱫᱟ, ᱟᱵᱚᱣᱟᱜ ᱫᱚ ᱵᱟᱠᱚ ᱮᱢ ᱟᱠᱟᱫᱟ᱾ ᱟᱫᱚ ᱟᱵᱚ ᱠᱷᱚᱱ ᱞᱮᱠᱷᱟ ᱛᱮᱠᱚ ᱠᱚᱢ ᱨᱮᱦᱚᱸ ᱩᱱᱠᱩ ᱫᱚᱠᱚ ᱮᱢ ᱟᱠᱟᱫᱟ᱾ ᱵᱟᱠᱷᱟᱱ ᱟᱵᱚ ᱥᱟᱱᱛᱟᱲ ᱫᱚ ᱵᱷᱟᱨᱚᱛ ᱫᱤᱥᱚᱢ ᱨᱮ ᱞᱮᱠᱷᱟ ᱛᱮᱫᱚ 13ᱛᱚᱢᱚ ᱥᱛᱷᱟᱱ ᱨᱮ ᱢᱮᱱᱟᱜ ᱵᱚᱱᱟ ᱯᱟᱹᱨᱥᱤ ᱥᱮᱫ ᱛᱮ, ᱮᱵᱚᱝ 10ᱴᱤ ᱨᱟᱡᱽᱡᱚ ᱨᱮᱱᱟᱜ ᱨᱟᱡᱽᱡᱚ ᱡᱚᱱᱚᱥᱚᱝᱠᱷᱟ ᱠᱷᱚᱱ ᱦᱚᱸ ᱥᱟᱱᱛᱟᱲ ᱫᱚᱵᱚᱱ ᱵᱮᱥᱤ ᱜᱮᱭᱟ᱾ ᱮᱵᱚᱝ ᱥᱟᱱᱛᱟᱲᱤ ᱫᱚ ᱦᱳᱞ ᱣᱟᱨᱞᱰ ᱨᱮ ᱟᱹᱰᱤ ᱯᱚᱨᱤᱪᱤᱛᱚ ᱢᱤᱫᱴᱟᱝ ᱵᱷᱟᱥᱟ ᱠᱟᱱᱟ᱾ ᱜᱚᱴᱟ ᱫᱷᱟᱹᱨᱛᱤ ᱨᱮ ᱥᱟᱱᱛᱟᱲᱤ ᱟᱛᱮ ᱪᱚᱨᱪᱟ ᱪᱟᱞᱟᱜ ᱠᱟᱱᱟ᱾ ᱮᱵᱚᱝ ᱵᱷᱟᱥᱟ ᱛᱚᱛᱛᱚ ᱥᱮᱫ ᱛᱮ ᱡᱩᱫᱤ ᱵᱚᱱ ᱧᱮᱞᱟ, ᱟᱹᱰᱤ ᱜᱚᱴᱟᱝ ᱯᱟᱹᱨᱥᱤ ᱨᱮᱱᱟᱜ ᱮᱛᱚᱦᱚᱵ ᱛᱮ ᱥᱟᱱᱛᱟᱲ ᱠᱷᱚᱱ ᱦᱩᱭ ᱠᱟᱱᱟ᱾ ᱱᱚᱣᱟ ᱫᱷᱚᱨᱚᱢ ᱠᱟᱛᱷᱟ ᱛᱮᱫ ᱜᱮ ᱡᱟᱦᱟᱸ ᱠᱚ ᱞᱟᱹᱭ ᱮᱫᱟ, ᱱᱚᱣᱟ ᱜᱮ ᱥᱟᱱᱛᱟᱲᱟᱜ ᱚᱱᱟ ᱫᱷᱤᱨᱤ ᱥᱚᱵᱫᱚ ᱠᱷᱚᱱ ᱦᱮᱡ ᱟᱠᱟᱱᱟ᱾ ᱱᱚᱣᱟ ᱫᱚ ᱤᱧ ᱫᱚ ᱵᱟᱹᱧ ᱢᱮᱱ ᱠᱟᱱᱟ, ᱮᱥᱤᱭᱟᱴᱤᱠ ᱥᱳᱥᱟᱭᱴᱤ ᱨᱤᱱᱤᱡ ᱵᱤᱠᱠᱷᱟᱛᱚ ᱡᱟᱦᱟᱸᱭ ᱛᱟᱦᱮᱸ ᱠᱟᱱᱟ ᱜᱚᱵᱮᱥᱚᱠ ᱮᱵᱚᱝ ᱥᱚᱵᱷᱟᱯᱚᱛᱤ ᱛᱟᱦᱮᱸ ᱠᱟᱱᱟ ᱚᱫᱽᱫᱷᱟᱯᱚᱠ ᱥᱩᱠᱩᱢᱟᱨ ᱥᱮᱱ, ᱩᱱᱤ ᱟᱭᱟᱜ ᱠᱟᱛᱷᱟ ᱨᱮ ᱞᱟᱹᱭ ᱠᱟᱜᱼᱟᱭ ᱡᱮ ᱥᱚᱝᱥᱠᱨᱤᱛ ᱫᱷᱤ ᱫᱷᱟᱹᱛᱩ ᱠᱷᱚᱱ ᱦᱮᱡ ᱟᱠᱟᱱᱟ ᱱᱚᱣᱟ ᱫᱷᱚᱨᱚᱢ ᱠᱟᱛᱷᱟ ᱫᱚ, ᱢᱮᱱᱠᱷᱟᱱ ᱚᱱᱟ ᱥᱚᱝᱥᱠᱨᱤᱛ ᱫᱷᱤ ᱫᱷᱟᱹᱛᱩ ᱫᱚ ᱦᱮᱡ ᱮᱱᱟ ᱥᱟᱱᱛᱟᱲᱟᱜ ᱫᱷᱤᱨᱤ ᱠᱷᱚᱱ᱾ ᱟᱫᱚ ᱱᱚᱣᱟ ᱠᱷᱚᱱ ᱪᱮᱫ ᱯᱨᱚᱢᱟᱱ ᱦᱩᱭ ᱫᱟᱲᱮᱭᱟᱜᱼᱟ ᱡᱮ ᱫᱷᱚᱨᱚᱢ ᱥᱚᱵᱫᱚ ᱜᱮ ᱦᱮᱡ ᱟᱠᱟᱱᱟ ᱵᱷᱟᱨᱚᱛ ᱫᱤᱥᱚᱢ ᱨᱮ ᱥᱟᱱᱛᱟᱲᱟᱜ ᱟᱭᱳ ᱟᱲᱟᱝ ᱠᱷᱚᱱ, ᱟᱵᱚᱣᱟᱜ ᱥᱟᱱᱛᱟᱲᱤ ᱠᱷᱚᱱ? ᱟᱫᱚ ᱦᱚᱸᱜᱼᱚ ᱱᱚᱣᱟ ᱠᱚᱜᱮ ᱵᱷᱟᱨᱚᱛ ᱥᱚᱨᱠᱟᱨ ᱞᱮ ᱵᱩᱡᱷᱟᱹᱣᱟᱭ ᱠᱟᱱᱟ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ, ᱚᱱᱟ ᱠᱩᱠᱞᱤ ᱨᱮᱱᱟᱜ ᱛᱮᱦᱮᱧ ᱡᱮᱢᱚᱱ ᱨᱟᱡᱽᱡᱚ ᱥᱚᱨᱠᱟᱨ ᱴᱷᱮᱱ ᱱᱤᱭᱟᱹ ᱫᱟᱹᱵᱤ ᱵᱚᱱ ᱫᱚᱦᱚ ᱠᱮᱫᱟ, ᱨᱟᱡᱽᱡᱚ ᱥᱚᱨᱠᱟᱨ ᱢᱟᱫᱽᱫᱷᱚᱢ ᱛᱮ ᱠᱮᱱᱫᱨᱚ ᱠᱟᱛᱮ ᱫᱟᱹᱵᱤ ᱵᱚᱱ ᱫᱚᱦᱚ ᱠᱮᱫᱟ, ᱱᱤᱭᱟᱹ ᱫᱟᱹᱵᱤ ᱠᱤ ᱟᱵᱚ ᱠᱮᱱᱫᱨᱚ ᱨᱮ ᱰᱟᱭᱨᱮᱠᱴᱞᱤ ᱵᱟᱵᱚᱱ ᱫᱚᱦᱚ ᱫᱟᱲᱮᱭᱟᱜᱼᱟ? ᱪᱮᱫᱟᱜ? ᱚᱱᱟ ᱦᱚᱸᱵᱚᱱ ᱫᱚᱦᱚ ᱫᱟᱲᱮᱭᱟᱜᱼᱟ᱾ ᱢᱮᱱᱟᱜ ᱟᱠᱟᱫᱟ, ᱟᱨ ᱡᱩᱫᱤ ᱞᱟᱹᱠᱛᱤ ᱢᱮᱱᱟᱜᱼᱟ, ᱞᱟᱹᱠᱛᱤ ᱢᱮᱱᱟᱜ ᱠᱷᱟᱱ, ᱛᱟᱦᱚᱞᱮ ᱚᱱᱟ ᱨᱮᱱᱟᱜ ᱠᱟᱹᱢᱤ ᱯᱚᱱᱛᱷᱟ ᱥᱮ ᱛᱤᱥ ᱵᱚᱱ ᱦᱟᱛᱟᱣ ᱮᱫᱟ, ᱚᱱᱟ ᱵᱮᱯᱟᱨ ᱛᱮ ᱪᱮᱫ? ᱠᱟᱹᱢᱤ ᱯᱚᱱᱛᱷᱟ ᱫᱚ ᱦᱟᱛᱟᱣ ᱦᱩᱭ ᱠᱟᱱᱟ, ᱚᱞᱨᱮᱰᱤ ᱪᱤᱴᱷᱤ ᱪᱟᱯᱟᱛᱤ ᱮᱢ ᱦᱩᱭ ᱠᱟᱱᱟ᱾ ᱮᱢᱚᱱᱠᱤ ᱱᱚᱣᱟ 25 ᱢᱮ 2022 ᱢᱤᱫᱴᱟᱝ ᱰᱮᱞᱤᱜᱮᱴ ᱵᱷᱟᱨᱚᱛ ᱨᱤᱱᱤᱡ ᱨᱟᱥᱴᱨᱚᱯᱚᱛᱤ ᱴᱷᱮᱱ ᱧᱟᱯᱟᱢᱮ ᱥᱮᱱ ᱞᱮᱱᱟ᱾ ᱟᱫᱚ ᱴᱟᱭᱤᱢ ᱫᱚ ᱵᱟᱠᱚ ᱮᱢ ᱟᱠᱟᱫᱟ, ᱢᱮᱱᱠᱷᱟᱱ ᱪᱤᱴᱷᱤ ᱫᱚᱠᱚ ᱨᱤᱥᱤᱵᱷ ᱠᱮᱫᱟ ᱮᱵᱚᱝ ᱪᱤᱴᱷᱤ ᱨᱮᱱᱟᱜ ᱮᱠᱱᱚᱞᱮᱡᱽᱢᱮᱱᱴ ᱠᱚ ᱠᱩᱞ ᱟᱠᱟᱫᱟ ᱡᱮ ᱟᱯᱮᱭᱟᱜ ᱠᱟᱛᱷᱟ ᱫᱚᱞᱮ ᱩᱭᱦᱟᱹᱨ ᱵᱷᱟᱵᱽᱱᱟ ᱟᱠᱟᱫᱟ᱾ ᱮᱵᱚᱝ ᱟᱵᱚ ᱫᱚ ᱱᱚᱰᱮ ᱥᱟᱱᱟᱢ ᱡᱟᱭᱜᱟ ᱠᱚᱨᱮ ᱠᱮᱱᱫᱨᱚ ᱥᱚᱨᱠᱟᱨ ᱴᱷᱮᱱ ᱫᱚ ᱪᱤᱴᱷᱤ ᱠᱚᱦᱚᱸ ᱠᱩᱞ ᱦᱩᱭ ᱠᱟᱱᱟ, ᱢᱮᱞ ᱠᱟᱛᱮ ᱠᱩᱞ ᱦᱩᱭ ᱠᱟᱱᱟ, ᱨᱮᱡᱤᱥᱴᱟᱨ ᱡᱮᱱᱟᱨᱮᱞ ᱮᱱᱰ ᱥᱮᱱᱥᱟᱥ commissioner ᱡᱟᱦᱟᱸᱭ ᱢᱮᱱᱟᱭᱟ, ᱵᱤᱵᱮᱠ ᱡᱳᱥᱤ, ᱚᱸᱰᱮ ᱦᱚᱸ ᱪᱤᱴᱷᱤ ᱵᱚᱱ ᱮᱢ ᱟᱠᱟᱫᱟ᱾ ᱚᱢᱤᱛ ᱥᱟᱦ ᱡᱟᱦᱟᱸᱭ ᱦᱳᱢ ᱢᱤᱱᱤᱥᱴᱟᱨ, ᱚᱸᱰᱮ ᱦᱚᱸᱵᱚᱱ ᱮᱢ ᱟᱠᱟᱫᱟ᱾ ᱮᱵᱚᱝ ᱮᱠᱟᱫᱷᱤᱠ ᱵᱟᱨ, ᱢᱤᱫᱴᱟᱝ ᱢᱚᱛᱚ ᱫᱚ ᱵᱟᱝ, ᱢᱤᱫ ᱞᱮᱛᱟᱲ ᱜᱮ ᱪᱤᱴᱷᱤ ᱛᱮ ᱞᱟᱹᱭ ᱠᱷᱟᱱ ᱫᱚ ᱵᱟᱱ ᱫᱟᱜ ᱞᱮᱠᱟ ᱠᱤᱱᱛᱩ ᱥᱮᱱᱚᱜ ᱠᱟᱱᱟ ᱟᱵᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ᱾ ᱵᱷᱟᱨᱚᱛ ᱥᱚᱨᱠᱟᱨ ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱨᱟᱱᱤ ᱨᱟᱥᱢᱚᱱᱤ ᱥᱮᱴᱮᱨ ᱦᱩᱭ ᱟᱠᱟᱱᱟ᱾ ᱱᱚᱰᱮ ᱢᱤᱫᱴᱟᱝ ᱵᱤᱠᱠᱷᱳᱵᱷ ᱥᱚᱢᱟᱵᱮᱥ ᱦᱩᱭᱩᱜ ᱠᱟᱱᱟ᱾ ᱟᱨ ᱱᱚᱰᱮ ᱪᱮᱫ ᱦᱩᱭᱩᱜ ᱠᱟᱱᱟ, ᱢᱟᱱᱮ ᱵᱤᱠᱠᱷᱳᱵᱷ ᱥᱚᱢᱟᱵᱮᱥ ᱢᱟᱱᱮ ᱥᱟᱹᱨᱤ ᱫᱷᱚᱨᱚᱢ ᱤᱫᱤ ᱠᱟᱛᱮ, ᱥᱟᱹᱨᱤ ᱫᱷᱚᱨᱚᱢ ᱠᱳᱰ ᱤᱫᱤ ᱠᱟᱛᱮ ᱱᱚᱰᱮ ᱵᱤᱠᱠᱷᱳᱵᱷ ᱥᱚᱢᱟᱵᱮᱥ ᱦᱩᱭᱩᱜ ᱠᱟᱱᱟ᱾ ᱟᱨ ᱱᱚᱰᱮ ᱟᱹᱰᱤ ᱟᱭᱢᱟ ᱫᱟᱹᱵᱤ ᱠᱚ ᱢᱮᱱᱟᱜᱼᱟ, ᱚᱱᱟ ᱥᱟᱶᱛᱮ ᱢᱩᱬᱩᱫ ᱫᱟᱹᱵᱤ ᱫᱚ ᱢᱮᱱᱟᱜᱼᱟ ᱥᱟᱱᱛᱟᱲ ᱥᱚᱢᱟᱡᱽ ᱨᱮᱱᱟᱜ ᱡᱟᱦᱟᱸ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱱᱚᱰᱮ ᱠᱚ ᱫᱟᱹᱵᱤᱭᱮᱫᱟ᱾ ᱟᱹᱰᱤ ᱟᱭᱢᱟ ᱥᱟᱱᱛᱟᱲ ᱠᱚ ᱦᱮᱡ ᱟᱠᱟᱱᱟ ᱱᱚᱰᱮ᱾ ᱥᱟᱶᱛᱮ ᱱᱤᱛᱚᱜ ᱡᱟᱦᱟᱸᱭ ᱵᱚᱱ ᱧᱟᱢ ᱟᱠᱟᱫᱮᱭᱟ, ᱯᱩᱨᱱᱚ ᱪᱚᱱᱫᱨᱚ ᱥᱚᱨᱮᱱ ᱜᱚᱢᱠᱮ᱾ ᱛᱟᱦᱚᱞᱮ ᱡᱚᱦᱟᱨ ᱜᱮ ᱜᱚᱢᱠᱮ᱾ ᱡᱚᱦᱟᱨ ᱜᱮ᱾ ᱟᱪᱪᱷᱟ, ᱟᱹᱵᱤᱱ ᱱᱚᱰᱮ ᱵᱤᱱ ᱦᱮᱡ ᱮᱱ ᱫᱚ ᱱᱚᱣᱟ ᱨᱟᱱᱤ ᱨᱟᱥᱢᱚᱱᱤ ᱨᱳᱰ ᱠᱳᱞᱠᱟᱛᱟ ᱨᱮ, ᱮᱱᱠᱷᱟᱱ ᱪᱮᱫ ᱞᱟᱹᱜᱤᱫ ᱱᱚᱰᱮ ᱯᱮ ᱦᱮᱡ ᱟᱠᱟᱱᱟ? ᱪᱮᱫ ᱞᱟᱹᱜᱤᱫ ᱯᱮ ᱡᱟᱨᱣᱟ ᱟᱠᱟᱱᱟ? ᱡᱚᱢᱮᱞᱟᱭ ᱪᱮᱫ ᱞᱟᱹᱜᱤᱫ ᱱᱚᱰᱮ ᱥᱟᱯᱲᱟᱣ ᱮᱱᱟ? ᱚᱱᱟ ᱠᱟᱹᱴᱤᱡ ᱢᱤᱫ ᱵᱟᱨ ᱠᱟᱛᱷᱟ ᱵᱤᱱ ᱞᱟᱹᱭ ᱥᱟᱰᱮ ᱟᱵᱚᱱ ᱠᱷᱟᱱ ᱟᱹᱰᱤ ᱱᱟᱯᱟᱭ ᱠᱚᱜᱼᱟ᱾ ᱦᱮᱸ, ᱱᱚᱰᱮ ᱫᱚ ᱛᱮᱦᱮᱧᱟᱜ ᱡᱟᱦᱟᱸ ᱢᱟᱹᱰᱤ ᱠᱟᱱ ᱛᱟᱵᱚᱱᱟ, ᱱᱚᱣᱟ ᱥᱟᱹᱨᱤ ᱫᱷᱚᱨᱚᱢ ᱠᱳᱰ ᱟᱵᱚ ᱥᱟᱱᱛᱟᱲ ᱡᱟᱹᱛ ᱞᱟᱹᱜᱤᱫ ᱥᱮᱱᱴᱟᱨ ᱮ ᱮᱢ ᱢᱟ᱾ ᱟᱨ ᱤᱱᱟᱹ ᱞᱟᱦᱟᱨᱮ ᱟᱵᱚ ᱱᱚᱣᱟ ᱯᱚᱥᱪᱤᱢ ᱵᱚᱝᱜᱚ ᱥᱚᱨᱠᱟᱨ ᱨᱮᱱᱟᱜ ᱫᱟᱭᱤᱛᱛᱚ ᱢᱮᱱᱟᱜ ᱛᱟᱭᱟ᱾ ᱩᱱᱤ ᱫᱚ ᱞᱟᱦᱟ ᱨᱮᱦᱚᱸ ᱱᱚᱰᱮ ᱜᱮ ᱟᱵᱚᱣᱟᱜ ᱦᱩᱭ ᱟᱠᱟᱱ ᱛᱟᱵᱚᱱᱟ 21 ᱥᱟᱞ ᱨᱮ, ᱚᱱᱟᱜᱮ ᱛᱚᱸᱜᱮ ᱤᱫᱤᱜ ᱠᱟᱱ ᱛᱟᱵᱚᱱᱟ᱾ ᱚᱱᱟ ᱫᱟᱹᱵᱤ ᱜᱮ ᱛᱮᱦᱮᱧ ᱦᱚᱸ ᱡᱟᱹᱨᱤ ᱨᱩᱣᱟᱹᱲᱚᱜ ᱠᱟᱱᱟ᱾ ᱟᱨ ᱛᱮᱦᱮᱧ ᱦᱚᱸ ᱱᱚᱰᱮ ᱥᱤᱛᱠᱟᱞᱤᱱ ᱚᱫᱷᱤᱵᱮᱥᱚᱱ ᱫᱩᱲᱩᱵ ᱟᱠᱟᱱᱟ᱾ ᱢᱮᱱᱠᱷᱟᱱ ᱫᱩᱠ ᱠᱟᱛᱷᱟ ᱦᱩᱭᱩᱜ ᱠᱟᱱᱟ, ᱢᱤᱫ ᱥᱮᱨᱢᱟ ᱦᱩᱭ ᱠᱟᱱᱟ ᱨᱮᱦᱚᱸ ᱱᱚᱰᱮ ᱱᱚᱣᱟ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ ᱯᱚᱡᱤᱴᱤᱵᱷ ᱢᱤᱫᱴᱟᱝ ᱮᱠᱥᱮᱱ ᱵᱟᱠᱚ ᱦᱟᱛᱟᱣ ᱟᱠᱟᱫᱟ᱾ ᱵᱟᱝᱠᱷᱟᱱ ᱫᱚ ᱛᱮᱦᱮᱧ ᱫᱚ ᱱᱚᱣᱟ ᱫᱩᱲᱩᱵ ᱨᱮᱱᱟᱜ ᱫᱚᱨᱠᱟᱨ ᱵᱟᱝ ᱛᱟᱦᱮᱸ ᱠᱟᱱ ᱛᱟᱵᱚᱱᱟ᱾ ᱚᱱᱟᱛᱮ ᱛᱮᱦᱮᱧ ᱟᱨᱦᱚᱸ ᱟᱵᱚ ᱛᱮᱦᱮᱧ ᱫᱚ ᱱᱚᱣᱟ 28 ᱛᱟᱹᱨᱤᱠᱷ ᱵᱚᱱ ᱥᱮᱴᱮᱨ ᱟᱠᱟᱱᱟ᱾ ᱟᱨ ᱛᱮᱦᱮᱧ ᱠᱳᱞᱠᱟᱛᱟ ᱨᱮ ᱢᱟᱨᱟᱝ ᱱᱟᱜᱟᱨ ᱨᱮ ᱚᱫᱷᱤᱵᱮᱥᱚᱱ ᱮᱛᱚᱦᱚᱵ ᱟᱠᱟᱱᱟ᱾ ᱥᱚᱨᱠᱟᱨ ᱵᱚᱱ ᱫᱤᱥᱟᱹ ᱨᱩᱣᱟᱹᱲᱟᱭ ᱠᱟᱱᱟ᱾ ᱟᱵᱚᱨᱮᱱ ᱜᱚᱢᱠᱮ ᱠᱚ, ᱯᱨᱚᱛᱤᱱᱤᱫᱷᱤ ᱠᱚ ᱛᱮᱦᱮᱧ ᱠᱚ ᱪᱟᱞᱟᱣ ᱟᱠᱟᱱᱟ ᱢᱮᱢᱳᱨᱮᱱᱰᱟᱢ ᱮᱢ, ᱮᱵᱚᱝ ᱮᱢᱮᱫ ᱛᱟᱵᱚᱱᱟ ᱠᱚ ᱡᱮ ᱱᱤᱭᱟᱹ ᱚᱫᱷᱤᱵᱮᱥᱚᱱ ᱨᱮᱜᱮ ᱡᱮᱢᱚᱱ ᱥᱟᱱᱛᱟᱲ ᱡᱟᱹᱛᱤ ᱞᱟᱹᱜᱤᱫ ᱛᱮ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱛᱮ ᱥᱮᱱᱴᱟᱨ ᱴᱷᱮᱱ ᱱᱚᱰᱮ ᱠᱷᱚᱱ ᱵᱷᱮᱡᱟᱜ ᱢᱟ᱾ ᱟᱨ ᱮᱸᱰᱮᱠᱷᱟᱱ ᱥᱮᱱᱴᱟᱨ ᱵᱚᱱ ᱢᱮᱱᱟ, ᱢᱮᱛᱟᱭᱟ ᱡᱮ ᱛᱟᱦᱚᱞᱮ ᱥᱟᱱᱛᱟᱲ ᱡᱟᱹᱛᱤ ᱞᱟᱹᱜᱤᱫ ᱱᱤᱛᱚᱜ ᱡᱟᱦᱟᱸ ᱟᱹᱰᱤ ᱵᱤᱞᱚᱢ ᱟᱠᱟᱱᱟ, ᱱᱚᱣᱟ ᱫᱚ 75 ᱵᱚᱪᱷᱚᱨ ᱢᱤᱫᱴᱟᱝ ᱨᱟᱥᱴᱨᱤᱭᱚ ᱢᱚᱦᱳᱛᱥᱚᱵ ᱪᱟᱞᱟᱜ ᱠᱟᱱ ᱨᱮᱦᱚᱸ, ᱢᱮᱱᱠᱷᱟᱱ ᱥᱟᱱᱛᱟᱲ ᱠᱚᱫᱚ ᱡᱟᱹᱛᱤ ᱞᱮᱠᱟ ᱠᱟᱛᱮ ᱛᱟᱦᱮᱸ ᱠᱟᱛᱮ ᱦᱚᱸ ᱩᱱᱠᱩᱣᱟᱜ ᱫᱷᱚᱨᱚᱢ ᱫᱚ ᱟᱹᱣᱨᱤ ᱧᱟᱢᱚᱜᱼᱟ᱾ ᱱᱚᱣᱟ ᱫᱩᱠ ᱞᱮ ᱥᱚᱫᱚᱨ ᱮᱫᱟ᱾ ᱟᱨ ᱛᱮᱦᱮᱧ ᱱᱚᱣᱟ ᱢᱟᱱ ᱞᱮ ᱥᱚᱫᱚᱨ ᱮᱫᱟ ᱡᱮ ᱡᱮᱢᱚᱱ ᱟᱞᱮ ᱞᱚᱜᱚᱱ ᱜᱮ ᱟᱞᱮᱭᱟᱜ ᱡᱟᱹᱛ ᱢᱟᱱ ᱞᱮᱠᱟᱛᱮ ᱟᱞᱮᱭᱟᱜ ᱱᱟᱜᱟᱢ ᱫᱤᱥᱟᱹ ᱠᱟᱛᱮ ᱥᱚᱨᱠᱟᱨ, ᱢᱮᱱᱠᱷᱟᱱ ᱠᱮᱱᱫᱨᱤᱭᱚ ᱥᱚᱨᱠᱟᱨ ᱩᱱᱤ ᱱᱚᱣᱟ ᱠᱳᱰ ᱮᱢᱟ ᱞᱮᱠᱷᱟᱱ ᱜᱮ ᱟᱹᱰᱤ ᱟᱞᱮ ᱢᱟᱱ ᱞᱮ ᱥᱚᱫᱚᱨᱟᱭᱟ᱾ ᱱᱚᱣᱟ ᱫᱚ ᱟᱞᱮᱭᱟᱜ ᱟᱹᱰᱤ ᱫᱤᱱ ᱨᱮᱱᱟᱜ ᱛᱟᱸᱜᱤ ᱫᱟᱨᱟᱢ ᱢᱤᱫᱴᱟᱝ ᱠᱚᱭ ᱠᱟᱱ ᱛᱟᱞᱮᱭᱟ᱾ ᱛᱮᱦᱮᱧ ᱫᱚ ᱱᱚᱣᱟ ᱜᱮ ᱟᱨ ᱢᱤᱫᱴᱟᱝ ᱥᱟᱱᱟᱢ ᱜᱟᱶᱛᱟ ᱠᱚ ᱦᱮᱡ ᱠᱟᱱ ᱛᱟᱵᱚᱱᱟ, ᱟᱸᱡᱚᱢ ᱥᱟᱸᱜᱮ ᱠᱟᱛᱮ ᱡᱚᱛᱚ ᱠᱚ ᱥᱮᱴᱮᱨ ᱠᱟᱱ ᱛᱟᱵᱚᱱᱟ᱾ ᱟᱨ ᱛᱮᱦᱮᱧᱟᱜ ᱱᱚᱣᱟ ᱢᱟᱱᱰᱤ ᱫᱚ ᱚᱱᱟ ᱠᱟᱱ ᱜᱮ ᱛᱟᱵᱚᱱᱟ᱾ ᱟᱪᱪᱷᱟ, ᱱᱚᱰᱮ ᱧᱮᱞᱚᱜᱚᱜ ᱠᱟᱱᱟ, ᱱᱚᱣᱟ ᱞᱟᱦᱟ ᱦᱚᱸ ᱱᱚᱣᱟ ᱥᱟᱹᱨᱤ ᱫᱷᱚᱨᱚᱢ ᱠᱳᱰ ᱤᱫᱤ ᱠᱟᱛᱮ ᱡᱚᱢᱮᱞᱟᱭ ᱦᱩᱭ ᱞᱮᱱᱟ, ᱟᱨᱦᱚᱸ ᱫᱚᱦᱲᱟ ᱛᱮ ᱱᱚᱣᱟ ᱦᱩᱭᱩᱜ ᱠᱟᱱᱟ᱾ ᱥᱟᱶᱛᱮ ᱱᱚᱣᱟ ᱞᱟᱦᱟ ᱡᱟᱦᱟᱸ ᱦᱩᱭ ᱟᱠᱟᱱᱟ ᱥᱟᱨᱱᱟ ᱫᱷᱚᱨᱚᱢ ᱤᱫᱤ ᱠᱟᱛᱮ, ᱮᱱᱠᱷᱟᱱ ᱱᱚᱰᱮ ᱠᱤ ᱨᱟᱯᱟᱪᱟᱜ ᱨᱮᱱᱟᱜ ᱡᱟᱦᱟᱸ ᱞᱮᱠᱟ ᱧᱮᱞᱚᱜ ᱠᱟᱱᱟ, ᱢᱤᱫ ᱜᱟᱶᱛᱟ ᱫᱚᱠᱚ ᱢᱮᱱᱟ ᱥᱟᱨᱱᱟ ᱫᱷᱚᱨᱚᱢ ᱞᱟᱹᱠᱛᱤ, ᱟᱨ ᱢᱤᱫ ᱱᱚᱣᱟ ᱯᱚᱪᱷᱤᱢ ᱵᱟᱝᱞᱟ ᱥᱟᱹᱨᱤ ᱫᱷᱚᱨᱚᱢ ᱵᱟᱹᱭᱥᱤ ᱢᱮᱱᱟ, ᱟᱞᱮ ᱫᱚ ᱥᱟᱹᱨᱤ ᱫᱷᱚᱨᱚᱢ ᱵᱟᱹᱭᱥᱤ ᱜᱮ ᱫᱚᱨᱠᱟᱨ᱾ ᱮᱱᱠᱷᱟᱱ ᱱᱚᱣᱟ ᱤᱫᱤ ᱠᱟᱛᱮ ᱡᱟᱦᱟᱱᱟᱜ ᱵᱤᱱ ᱞᱟᱹᱭᱟ? ᱡᱟᱦᱟᱱᱟᱜ ᱨᱟᱯᱟᱪᱟᱜ ᱦᱩᱭᱩᱜ ᱠᱟᱱᱟ, ᱱᱚᱝᱠᱟ ᱨᱮᱫᱚ ᱟᱵᱚᱣᱟᱜ ᱡᱩᱢᱤᱫ ᱫᱚ ᱠᱚᱢᱚᱜ ᱠᱟᱱᱟ, ᱫᱟᱲᱮ ᱠᱚᱢᱚᱜ ᱠᱟᱱ ᱛᱟᱵᱚᱱᱟ᱾ ᱦᱟᱱᱛᱮ ᱵᱤᱫᱤᱱ ᱫᱷᱚᱨᱚᱢ ᱠᱚ ᱞᱟᱹᱭᱮᱜᱼᱟ, ᱩᱱᱠᱩ ᱵᱤᱫᱤᱱ ᱠᱚ ᱢᱮᱱᱮᱜᱼᱟ, ᱱᱚᱛᱮ ᱥᱟᱨᱱᱟ ᱠᱚ ᱢᱮᱱᱮᱜᱼᱟ, ᱟᱨ ᱱᱚᱛᱮ ᱠᱚ ᱢᱮᱱᱟ ᱥᱟᱹᱨᱤ ᱫᱷᱚᱨᱚᱢ ᱠᱚ ᱞᱟᱹᱭᱮᱜᱼᱟ᱾ ᱱᱚᱝᱠᱟ ᱟᱵᱚ ᱢᱟᱵᱚᱱ ᱟᱫ ᱪᱟᱵᱟᱜ ᱠᱟᱱᱟ, ᱫᱟᱲᱮ ᱛᱟᱵᱚᱱ ᱠᱚᱢ ᱪᱟᱵᱟᱜ ᱠᱟᱱᱟ᱾ ᱦᱮᱸ, ᱱᱚᱣᱟ ᱫᱚ ᱡᱚᱛᱷᱟᱛ ᱠᱟᱛᱷᱟ ᱠᱟᱱᱟ᱾ ᱟᱨ ᱥᱟᱨᱱᱟ ᱞᱟᱹᱜᱤᱫ ᱛᱮᱫᱚ ᱡᱟᱦᱟᱸ ᱠᱟᱱᱟ, ᱥᱟᱨᱱᱟ ᱫᱷᱚᱨᱚᱢ ᱫᱚ ᱢᱩᱰᱟᱹ ᱦᱚᱲ ᱠᱚᱣᱟᱜ ᱫᱷᱚᱨᱚᱢ ᱠᱟᱱᱟ᱾ ᱦᱚᱭᱛᱳ ᱦᱳ ᱦᱳ ᱠᱚ ᱢᱟᱱᱟᱣ ᱫᱟᱲᱮᱭᱟᱜᱼᱟ, ᱠᱤᱱᱛᱩ ᱩᱱᱠᱩ ᱥᱟᱶ ᱫᱚ ᱱᱚᱣᱟ ᱟᱵᱚᱣᱟᱜ ᱫᱷᱚᱨᱚᱢ ᱨᱮᱫᱚ ᱠᱳᱱᱳ ᱥᱚᱢᱯᱚᱨᱠᱚ ᱫᱚ ᱵᱟᱹᱱᱩᱜ ᱛᱟᱵᱚᱱᱟ᱾ ᱥᱟᱱᱛᱟᱲ ᱠᱚᱫᱚ ᱡᱟᱦᱟᱸ ᱨᱮᱜᱮ ᱢᱮᱱᱟᱜ ᱵᱚᱱ, ᱵᱷᱟᱨᱚᱛ ᱨᱮ ᱠᱤ ᱵᱷᱟᱨᱚᱛ ᱵᱟᱦᱨᱮ ᱨᱮ, ᱟᱵᱚ ᱡᱟᱦᱟᱸ 12 ᱯᱷᱩᱴ, 12% ᱦᱚᱲ ᱢᱮᱱᱟᱜ ᱵᱚᱱᱟ, ᱩᱱᱠᱩ ᱫᱚ ᱡᱟᱦᱮᱨ ᱵᱩᱴᱟᱹ ᱨᱮ ᱡᱩᱜᱽ ᱡᱩᱜᱽ ᱵᱚᱱ ᱵᱚᱸᱜᱟᱜ ᱠᱟᱱᱟ ᱟᱨ ᱱᱤᱛ ᱦᱚᱸ ᱵᱚᱱ ᱵᱚᱸᱜᱟᱜ ᱠᱟᱱ ᱜᱮᱭᱟ᱾ ᱟᱨ ᱩᱱᱠᱩ ᱛᱟᱞᱟᱨᱮ ᱟᱵᱚ ᱡᱟᱦᱟᱸᱭ ᱠᱚ ᱯᱨᱚᱛᱤᱱᱤᱫᱷᱤ ᱢᱮᱱᱟᱜ ᱠᱚ ᱛᱟᱵᱚᱱᱟ, ᱩᱱᱠᱩᱣᱟᱜ ᱯᱷᱟᱨᱪᱟ ᱫᱚᱨᱠᱟᱨ ᱠᱟᱱ ᱛᱟᱠᱚᱣᱟ ᱡᱮ ᱥᱟᱨᱱᱟ ᱫᱷᱚᱨᱚᱢ ᱫᱚ ᱟᱞᱮ ᱵᱟᱞᱮ ᱞᱟᱹᱭᱫᱟ, ᱟᱨ ᱡᱟᱦᱟᱸᱭ ᱠᱚ ᱞᱟᱹᱭᱮᱫ ᱠᱷᱟᱱ ᱚᱱᱟ ᱵᱷᱩᱞ ᱠᱚ ᱞᱟᱹᱭᱫᱟ᱾ ᱟᱨ ᱢᱤᱫᱴᱟᱝ ᱫᱩᱠᱤᱧ ᱥᱚᱫᱚᱨ ᱮᱫᱟ ᱱᱚᱰᱮ, ᱥᱟᱨᱱᱟ ᱫᱷᱚᱨᱚᱢ ᱰᱮᱯᱩᱴᱮᱥᱚᱱ ᱨᱮ ᱱᱚᱣᱟ ᱨᱟᱱᱤ ᱨᱟᱥᱢᱩᱱᱤ ᱰᱟᱦᱟᱨ ᱨᱮ ᱠᱳᱞᱠᱟᱛᱟ ᱱᱟᱜᱟᱨ ᱨᱮ ᱟᱹᱣᱨᱤ ᱥᱮᱴᱮᱨᱚᱜᱼᱟ᱾ ᱱᱚᱣᱟ ᱫᱚ ᱟᱵᱚᱨᱮᱱ ᱦᱚᱲ ᱠᱚᱜᱮ ᱢᱤᱫ ᱵᱟᱨ ᱦᱚᱲ ᱵᱟᱝ ᱵᱩᱡᱷᱟᱹᱣ ᱠᱟᱛᱮ ᱦᱟᱱᱟ ᱱᱟ ᱠᱚ ᱵᱚᱸᱜᱟᱜ ᱠᱟᱱ ᱛᱟᱵᱚᱱᱟ, ᱚᱱᱟ ᱫᱚ ᱵᱷᱩᱞ ᱠᱚ ᱞᱟᱹᱭ ᱮᱫᱟ᱾ ᱟᱨ ᱡᱟᱦᱟᱸᱭ ᱵᱤᱫᱤᱱ ᱠᱚ ᱱᱚᱰᱮ, ᱚᱱᱟ ᱫᱚ ᱦᱩᱭᱩᱜ ᱠᱟᱱᱟ ᱟᱹᱰᱤ ᱢᱟᱨᱮᱭᱟᱜ ᱠᱟᱛᱷᱟ ᱠᱟᱱᱟ᱾ ᱪᱮᱫᱟᱜ ᱡᱟᱦᱟᱸᱭ ᱤᱥᱟᱹᱭ ᱵᱟᱝ ᱠᱟᱱᱟ ᱠᱚ, ᱩᱱᱠᱩ ᱫᱚ ᱵᱤᱫᱤᱱ ᱠᱚ ᱢᱮᱱᱟᱜ ᱠᱚ ᱛᱟᱦᱮᱸᱫ, ᱢᱮᱱᱠᱷᱟᱱ ᱩᱱᱠᱩᱣᱟᱜ ᱫᱷᱚᱨᱚᱢ ᱫᱚ ᱠᱷᱟᱹᱴᱤ ᱜᱮ ᱢᱮᱱᱟᱜ ᱛᱟᱠᱚᱣᱟ, ᱤᱱᱟᱹ ᱡᱟᱦᱮᱨ ᱢᱮᱱᱟᱜ ᱛᱟᱠᱚᱣᱟ, ᱤᱱᱟᱹ ᱜᱩᱡᱩᱜ ᱨᱮ, ᱵᱟᱧᱪᱟᱣ ᱨᱮ, ᱵᱟᱯᱞᱟ ᱨᱮ, ᱵᱤᱦᱟᱹ ᱨᱮ, ᱥᱟᱱᱟᱢᱟᱜ ᱜᱮ ᱩᱱᱠᱩᱣᱟᱜ ᱡᱟᱦᱟᱸ ᱠᱟᱱᱟ ᱞᱟᱭᱼᱞᱟᱠᱪᱟᱨ ᱢᱮᱱᱟᱜ ᱛᱟᱠᱚᱣᱟ, ᱥᱟᱥᱛᱚᱨ ᱢᱮᱱᱟᱜ ᱛᱟᱠᱚᱣᱟ, ᱚᱱᱟ ᱫᱚ ᱯᱩᱨᱟᱹᱯᱩᱨᱤ ᱜᱮ ᱫᱷᱚᱨᱚᱢ ᱠᱟᱱᱟ᱾ ᱫᱷᱚᱨᱚᱢ ᱢᱮᱱᱟᱜ ᱛᱟᱵᱚᱱᱟ᱾ ᱟᱵᱚᱱᱟᱜ ᱫᱷᱚᱨᱚᱢ ᱫᱚ ᱠᱟᱹᱦᱱᱤ ᱠᱩᱫᱩᱢ ᱫᱚ ᱵᱟᱝ ᱠᱟᱱ ᱛᱟᱵᱚᱱᱟ᱾ ᱟᱵᱚᱱᱟᱜ ᱫᱷᱚᱨᱚᱢ ᱫᱚ ᱠᱟᱥᱴᱚᱢ ᱢᱮᱱᱟᱜᱼᱟ, ᱚᱱᱟ ᱨᱮᱱᱟᱜ ᱮᱛᱷᱤᱠᱮᱞ ᱢᱟᱱᱮ ᱠᱳᱰ ᱢᱮᱱᱟᱜᱼᱟ᱾ ᱵᱟᱯᱞᱟ ᱨᱮ, ᱵᱤᱦᱟᱹ ᱨᱮ, ᱥᱟᱠᱟᱢ ᱪᱤᱨ ᱨᱮ, ᱡᱷᱚᱛᱚ ᱜᱮ᱾ ᱮᱵᱚᱝ ᱵᱚᱨᱚᱝ ᱱᱚᱣᱟᱧ ᱢᱮᱱ ᱫᱟᱲᱮᱭᱟᱜᱼᱟ ᱡᱮ ᱥᱟᱱᱛᱟᱲ ᱞᱮᱠᱟᱱᱟᱜ ᱱᱚᱝᱠᱟ ᱜᱚᱴᱟ ᱣᱟᱨᱞᱰ ᱞᱮᱵᱮᱞ ᱨᱮᱜᱮ ᱱᱚᱝᱠᱟᱱ ᱫᱷᱚᱨᱚᱢ ᱨᱮᱱᱟᱜ ᱯᱟᱭᱴᱟ ᱫᱚ ᱵᱟᱹᱱᱩᱜᱼᱟ᱾ ᱱᱚᱣᱟ ᱫᱚ ᱚᱱᱟᱨᱮ ᱨᱟᱯᱟᱪᱟᱜ ᱫᱚ ᱦᱩᱭᱩᱜ ᱠᱟᱱᱟ ᱟᱵᱚ ᱴᱷᱮᱱ ᱠᱷᱚᱱᱟᱜ ᱜᱮ᱾ ᱡᱟᱦᱟᱸᱭ ᱠᱚᱠᱚ ᱨᱚᱲ ᱠᱟᱱ ᱛᱟᱵᱚᱱᱟ, ᱱᱩᱠᱩ ᱫᱚ ᱟᱵᱚ ᱦᱚᱲ ᱥᱟᱱᱛᱟᱲ ᱠᱚᱠᱚ ᱨᱚᱲ ᱠᱟᱱᱟ᱾ ᱡᱩᱫᱤ ᱥᱟᱱᱛᱟᱲ ᱠᱟᱱ ᱠᱷᱟᱱᱮ ᱥᱚᱴᱷᱤᱠ ᱫᱤᱥ ᱫᱤᱥᱟᱹ ᱢᱮᱱᱟᱜ ᱛᱟᱭ ᱠᱷᱟᱱ ᱩᱱᱤ ᱫᱚ ᱵᱟᱭ ᱨᱚᱲᱟ᱾ ᱟᱞᱚ ᱦᱩᱭ ᱛᱟᱵᱚᱱ᱾ ᱥᱟᱨᱱᱟ ᱫᱚ ᱱᱤᱛ ᱦᱚᱸ ᱰᱮᱯᱩᱴᱮᱥᱚᱱ ᱟᱹᱣᱨᱤ ᱦᱤᱡᱩᱜ ᱛᱟᱵᱚᱱᱟ᱾ ᱥᱟᱨᱱᱟ ᱠᱟᱛᱷᱟ ᱨᱟᱠᱟᱵ ᱜᱮ ᱚᱯᱨᱟᱥᱚᱝᱜᱤᱠ ᱠᱟᱱᱟ᱾ ᱡᱟᱦᱟᱸᱭ ᱠᱚ ᱨᱟᱠᱟᱵᱮᱫ ᱠᱷᱟᱱ ᱱᱚᱣᱟ ᱫᱚ ᱦᱩᱭᱩᱜ ᱠᱟᱱᱟ ᱵᱟᱭ ᱵᱷᱩᱞ ᱨᱟᱠᱟᱵ ᱠᱟᱱᱟ᱾ ᱟᱢ ᱩᱯᱨᱩᱢ ᱟᱢ ᱡᱟᱦᱟᱸ ᱠᱟᱱ ᱛᱟᱢᱟ, ᱢᱩᱨᱢᱩ, ᱢᱟᱱᱰᱤ, ᱥᱚᱨᱮᱱ, ᱡᱟᱦᱟᱸ ᱜᱮ ᱱᱚᱣᱟ 12 ᱯᱷᱩᱴ ᱨᱮᱱ ᱠᱟᱱᱟ, ᱟᱢᱟᱜ ᱫᱷᱚᱨᱚᱢ ᱫᱚ ᱥᱟᱹᱨᱤ ᱠᱟᱱ ᱜᱮᱭᱟ᱾ ᱚᱱᱟ ᱜᱮ ᱞᱟᱹᱭ ᱛᱟᱵᱚᱱ ᱯᱮ᱾ ᱱᱚᱣᱟ ᱫᱚ ᱢᱤᱫᱴᱟᱝ ᱵᱟᱹᱲᱤᱡ ᱥᱮᱫ ᱛᱮ ᱪᱟᱞᱟᱜ ᱠᱟᱱ ᱛᱟᱵᱚᱱᱟ᱾ ᱟᱞᱚ ᱦᱩᱭ᱾ ᱱᱚᱣᱟ ᱦᱩᱭ ᱞᱮᱱᱠᱷᱟᱱ ᱟᱵᱚ ᱛᱮ ᱟᱵᱚᱣᱟᱜ ᱟᱛᱛᱚᱜᱷᱟᱛᱤ ᱦᱩᱭᱩᱜ ᱛᱟᱵᱚᱱᱟ, ᱢᱤᱫᱴᱟᱝ ᱢᱟᱨᱟᱝ ᱡᱟᱹᱛ ᱵᱚᱱ ᱟᱫᱚᱜᱼᱟ᱾ ᱱᱤᱭᱟᱹ ᱜᱮ ᱤᱧᱟᱹᱜ ᱞᱟᱹᱭ ᱨᱮᱱᱟᱜ ᱫᱚ᱾ ᱟᱪᱪᱷᱟ, ᱱᱚᱜᱼᱚᱭ ᱡᱮ ᱡᱷᱟᱲᱠᱷᱚᱸᱰ ᱯᱚᱱᱚᱛ ᱦᱩᱭᱱᱟ, ᱩᱲᱤᱥᱥᱟ ᱯᱚᱱᱚᱛ ᱦᱩᱭᱱᱟ, ᱟᱥᱟᱢ ᱨᱮ ᱦᱩᱭᱱᱟ, ᱟᱨᱦᱚᱸ ᱵᱮᱝᱜᱚᱞ ᱨᱮᱱ ᱦᱚᱸ ᱠᱤᱪᱷᱩ ᱜᱟᱱ ᱫᱚ ᱥᱟᱨᱱᱟ ᱠᱚ ᱞᱟᱹᱭᱮᱫ ᱠᱟᱱᱟ, ᱢᱮᱱᱠᱷᱟᱱ ᱠᱤᱪᱷᱩ ᱜᱟᱱ ᱱᱚᱰᱮ ᱯᱚᱪᱷᱤᱢ ᱵᱟᱝᱞᱟ ᱨᱮ ᱢᱮᱱᱟᱜ ᱠᱚᱣᱟ, ᱩᱱᱠᱩ ᱢᱟ ᱟᱹᱰᱤ ᱠᱚ ᱥᱟᱸᱜᱮ ᱟᱠᱟᱱᱟ᱾ ᱱᱤᱛᱚᱜ ᱱᱩᱠᱩ ᱟᱛᱮ ᱪᱮᱫ ᱞᱮᱠᱟᱨᱮ ᱱᱚᱣᱟ ᱵᱚᱱ ᱟᱹᱫᱟᱹᱭ ᱫᱟᱲᱮᱭᱟᱜᱼᱟ? ᱱᱤᱛᱚᱜ ᱫᱚ ᱱᱚᱣᱟ ᱟᱹᱫᱟᱹᱭ ᱞᱟᱹᱜᱤᱫ ᱛᱮᱫᱚ ᱟᱵᱚᱱᱟᱜ ᱱᱚᱣᱟᱧ ᱦᱩᱫᱤᱥᱮᱫ ᱛᱟᱵᱚᱱᱟ, ᱱᱚᱣᱟ ᱟᱞᱮ ᱠᱟᱢᱟᱨᱵᱟᱸᱫᱤ ᱟᱛᱳ ᱫᱚ ᱫᱷᱚᱨᱚᱢ ᱥᱚᱵᱷᱟ ᱦᱩᱭ ᱟᱠᱟᱱᱟ, ᱟᱨ ᱱᱚᱰᱮ ᱦᱩᱭ ᱠᱟᱱᱟ ᱟᱱᱫᱳᱞᱚᱱ ᱦᱩᱭ ᱟᱠᱟᱱᱟ᱾ ᱱᱚᱣᱟ ᱨᱮ ᱡᱟᱦᱟᱸ ᱠᱚ ᱥᱟᱱᱛᱟᱲ ᱡᱟᱛᱤᱭᱚ ᱢᱚᱦᱟᱥᱚᱵᱷᱟ ᱛᱟᱦᱮᱸ ᱠᱟᱱᱟ, ᱚᱱᱟ ᱫᱚᱞᱤᱞ ᱠᱚᱫᱚ ᱠᱤᱪᱷᱩ ᱟᱞᱮ ᱴᱷᱮᱱ ᱢᱮᱱᱟᱜ ᱜᱮᱭᱟ, ᱚᱲᱮᱡ ᱜᱟᱲᱮᱡ ᱟᱞᱮ ᱧᱮᱞ ᱧᱟᱢ ᱮᱫᱟ ᱡᱮ ᱱᱤᱛ ᱫᱚ ᱚᱠᱷᱤᱞ ᱵᱷᱟᱨᱚᱛ ᱥᱟᱱᱛᱟᱲ ᱡᱟᱛᱤᱭᱚ ᱢᱚᱦᱟᱥᱚᱵᱷᱟ ᱫᱚᱨᱠᱟᱨ ᱠᱟᱱ ᱛᱟᱵᱚᱱᱟ᱾ ᱟᱨ ᱡᱟᱦᱟᱸ ᱢᱟᱹᱡᱷᱤ ᱯᱟᱨᱜᱟᱱᱟ ᱢᱚᱦᱚᱞ ᱦᱩᱭ ᱠᱟᱱᱟ, ᱚᱱᱟ ᱫᱚ ᱚᱠᱷᱚᱱᱰᱚ ᱥᱟᱢᱟᱡᱤᱠ ᱥᱚᱝᱜᱚᱴᱷᱚᱱ ᱠᱟᱱ ᱛᱟᱵᱚᱱᱟ᱾ ᱠᱤᱱᱛᱩ ᱱᱚᱣᱟ ᱤᱧᱟᱹᱜ ᱩᱭᱦᱟᱹᱨ ᱛᱤᱧᱟᱹ, 1988 ᱥᱟᱞ ᱨᱮ ᱱᱚᱰᱮ ᱮᱢᱮᱞᱮ ᱜᱚᱢᱠᱮ, ᱱᱩᱭ ᱠᱷᱩᱵ ᱧᱮᱞᱤᱡ ᱠᱟᱱᱟᱭ, ᱩᱱᱤ ᱠᱤᱥᱠᱩ ᱜᱚᱢᱠᱮ, ᱩᱱᱤ ᱧᱩᱛᱩᱢᱤᱧ ᱦᱤᱲᱤᱧᱮᱫ ᱛᱟᱭᱟ, ᱦᱮᱡ ᱠᱟᱱᱟ ᱠᱟᱛᱷᱟ᱾ ᱡᱟᱠ, 1988 ᱥᱟᱞ ᱨᱮ ᱚᱱᱟ ᱛᱮᱞᱠᱩᱯᱤ ᱵᱤᱫᱷᱟᱱᱱᱚᱜᱚᱨ ᱠᱚ ᱡᱟᱦᱟᱸ ᱠᱚ ᱦᱚᱦᱚ ᱞᱮᱫᱟ, All India National Conference, Santal National Conference, ᱚᱱᱟ ᱦᱚᱸᱞᱮ ᱥᱮᱴᱮᱨ ᱛᱟᱦᱮᱸ ᱠᱟᱱᱟ᱾ ᱚᱸᱰᱮ ᱦᱚᱸ ᱥᱟᱹᱨᱤ ᱫᱷᱚᱨᱚᱢ ᱜᱮ ᱦᱩᱭ ᱠᱟᱱᱟ᱾ ᱢᱮᱱᱠᱷᱟᱱ ᱪᱤᱠᱟᱹᱛᱮ ᱟᱵᱚ ᱵᱚᱱ ᱮᱴᱟᱜ ᱥᱮᱫ ᱵᱚᱱ ᱜᱩᱨᱞᱟᱹ ᱟᱹᱜᱩ ᱦᱚᱪᱚᱭᱮᱫᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱛᱮᱦᱮᱧ ᱫᱚ ᱜᱚᱴᱟ ᱵᱷᱟᱨᱚᱛ ᱡᱟᱠᱟᱛ ᱟᱵᱚ ᱱᱚᱣᱟ ᱥᱟᱱᱛᱟᱲ ᱤᱭᱩᱱᱤᱴᱤ ᱵᱮᱱᱟᱣ ᱦᱩᱭᱩᱜ ᱛᱟᱵᱚᱱᱟ, ᱟᱨ ᱵᱟᱝᱠᱷᱟᱱ ᱫᱚ ᱟᱵᱚᱨᱮᱱ ᱦᱚᱲ ᱜᱮ ᱦᱩᱭᱩᱜ ᱠᱟᱱᱟ ᱠᱚ ᱫᱚ ᱦᱟᱱᱟ ᱱᱟᱣᱟ ᱠᱚ ᱞᱟᱹᱭᱮᱫ ᱛᱟᱵᱚᱱᱟ᱾ ᱚᱱᱟ ᱞᱟᱹᱜᱤᱫ ᱫᱚ ᱮᱴᱟᱜ ᱦᱚᱲ ᱫᱚ ᱪᱤᱠᱟᱹ ᱛᱮᱵᱚᱱ ᱫᱟᱭ ᱫᱟᱲᱮᱭᱟᱠᱚᱣᱟ? ᱢᱩᱞ ᱨᱮᱠᱚ ᱟᱠᱚᱣᱟᱜ ᱫᱷᱚᱨᱚᱢ ᱟᱠᱚ ᱠᱚ ᱞᱟᱹᱭᱫᱟ, ᱩᱱᱠᱩ ᱠᱚ ᱞᱟᱹᱭᱫᱟ, "ᱟᱯᱮ ᱡᱩᱫᱤ ᱯᱮ ᱥᱟᱨᱱᱟ ᱠᱷᱟᱱ ᱟᱞᱮ ᱞᱮ ᱪᱤᱠᱟᱹᱭᱟ?" ᱚᱱᱟᱛᱮ ᱟᱵᱚᱱᱟᱜ ᱱᱤᱛᱚᱜ ᱫᱚ ᱥᱟᱢᱟᱡᱤᱠ ᱫᱟᱭᱤᱛᱛᱚ ᱱᱚᱣᱟ ᱠᱟᱱ ᱛᱟᱵᱚᱱᱟ, ᱛᱟᱢᱟᱢ ᱵᱷᱟᱨᱚᱛ ᱵᱚᱨᱥᱚ ᱨᱮᱜᱮ ᱢᱤᱫᱴᱟᱝ ᱥᱟᱱᱛᱟᱲ ᱡᱟᱹᱛᱤᱭᱚ ᱢᱚᱦᱟᱥᱚᱵᱷᱟ ᱦᱩᱭᱩᱜᱼᱟ, ᱫᱷᱚᱨᱚᱢ ᱥᱚᱵᱷᱟ ᱦᱩᱭᱩᱜᱼᱟ, ᱮᱵᱚᱝ ᱱᱚᱣᱟ ᱫᱚ ᱢᱤᱫ ᱠᱟᱱ ᱜᱮᱭᱟ᱾ ᱟᱨ ᱱᱤᱭᱟᱹ ᱫᱚ ᱢᱟᱱᱟᱣ ᱜᱮ ᱛᱟᱵᱚᱱᱟ, ᱩᱲᱤᱥᱥᱟ ᱦᱳᱠ, ᱡᱷᱟᱲᱠᱷᱚᱸᱰ ᱦᱳᱠ, ᱡᱟᱦᱟᱸᱭ ᱯᱟᱹᱨᱤᱥ ᱨᱮ ᱡᱟᱦᱟᱸᱭ ᱡᱟᱦᱮᱨ ᱢᱮᱱᱟᱜ ᱛᱟᱠᱚᱣᱟ, ᱩᱱᱠᱩ ᱫᱚ ᱢᱟᱯᱟᱡᱤ ᱦᱮᱱᱟᱜ ᱠᱚ ᱛᱟᱠᱚᱣᱟ, ᱟᱨ ᱩᱱᱠᱩ ᱫᱚᱠᱚ ᱢᱟᱱᱟᱣ ᱛᱮᱠᱚ ᱵᱟᱫᱽᱫᱷᱚᱜᱼᱟ᱾ ᱱᱚᱣᱟ ᱫᱚ ᱦᱩᱭᱩᱜ ᱠᱟᱱᱟ, ᱱᱚᱣᱟ ᱫᱚ ᱵᱟᱝ ᱢᱟᱱᱟᱣ ᱨᱮᱱᱟᱜ ᱡᱟᱦᱟᱱᱟᱜ ᱟᱨᱜᱩᱢᱮᱱᱴ ᱵᱟᱹᱱᱩᱜᱼᱟ᱾ ᱡᱩᱫᱤ ᱥᱚᱨᱠᱟᱨ ᱵᱟᱭ ᱵᱟᱛᱟᱣᱟ ᱱᱚᱣᱟ, ᱮᱱᱠᱷᱟᱱ ᱪᱮᱫ ᱵᱚᱱ ᱪᱤᱠᱟᱹᱭᱟ? ᱛᱟᱦᱚᱞᱮ ᱡᱩᱫᱤ ᱵᱟᱭ ᱵᱟᱛᱟᱣ ᱛᱟᱵᱚᱱ ᱠᱷᱟᱱ, ᱛᱟᱦᱚᱞᱮ ᱫᱷᱚᱨᱚᱢ ᱜᱤᱨᱟᱹ ᱵᱚᱱ ᱚᱰᱚᱠᱟ ᱦᱳ᱾ ᱫᱷᱚᱨᱚᱢ ᱜᱤᱨᱟᱹ ᱵᱚᱱ ᱥᱟᱨᱡᱚᱱᱟ, ᱥᱟᱹᱨᱤ ᱫᱷᱚᱨᱚᱢ ᱜᱤᱨᱟᱹ ᱪᱟᱞᱟᱜᱼᱟ᱾ ᱱᱚᱣᱟ ᱫᱚ ᱦᱩᱭᱩᱜ ᱠᱟᱱᱟ, ᱫᱷᱚᱨᱚᱢ ᱜᱤᱨᱟᱹ ᱫᱚ ᱢᱤᱫᱴᱟᱝ ᱜᱮᱠᱚ ᱜᱤᱨᱟᱹᱭᱟ, ᱚᱱᱟ ᱜᱤᱨᱟᱹ ᱫᱚ ᱯᱮᱭᱟ ᱜᱤᱨᱟᱹ ᱫᱚ ᱵᱟᱝ ᱜᱤᱨᱟᱹᱜᱼᱟ᱾ ᱚᱱᱟ ᱫᱚ ᱦᱩᱭᱩᱜ ᱠᱟᱱᱟ, ᱚᱱᱟ ᱫᱚ ᱫᱷᱚᱨᱚᱢ ᱱᱮᱢᱟᱪᱟᱨ ᱠᱟᱛᱮ ᱵᱚᱱ ᱛᱚᱞᱟ᱾ ᱩᱱ ᱫᱚ ᱦᱩᱭᱩᱜ ᱠᱟᱱᱟ ᱥᱟᱠᱣᱟ ᱥᱟᱰᱮᱭᱟ, ᱥᱟᱠᱣᱟ ᱥᱟᱰᱮᱭᱟ, ᱴᱟᱢᱟᱠ ᱥᱟᱰᱮᱭᱟ, ᱥᱟᱹᱨᱤ ᱫᱷᱚᱨᱚᱢ ᱮᱢ ᱦᱩᱭᱩᱜ ᱛᱟᱢᱟ, ᱟᱢᱟᱜ ᱫᱤᱥᱚᱢ ᱵᱚᱱ ᱫᱩᱞᱟᱹᱜᱼᱟ᱾ ᱱᱚᱜᱼᱚ ᱱᱚᱣᱟ ᱜᱤᱨᱟᱹ ᱠᱤᱱ ᱪᱟᱞᱟᱣ ᱛᱟᱦᱮᱸ ᱠᱟᱱᱟ, ᱞᱟᱹᱲᱦᱟᱹᱭ ᱨᱮ ᱦᱮᱡ ᱠᱟᱱᱟ ᱠᱟᱱ ᱥᱤᱫᱩ ᱠᱟᱹᱱᱦᱩ᱾ ᱟᱨ ᱱᱚᱣᱟ ᱜᱤᱨᱟᱹ ᱫᱚ ᱦᱩᱭᱩᱜ ᱠᱟᱱᱟ, ᱡᱟᱦᱟᱸ ᱢᱟᱱ ᱛᱟᱦᱟᱸ ᱫᱚ ᱵᱟᱠᱚ ᱟᱲᱟᱜᱟ, ᱱᱚᱣᱟ ᱫᱚ ᱫᱷᱚᱨᱚᱢ ᱜᱤᱨᱟᱹ ᱠᱟᱱᱟ᱾ ᱛᱟᱦᱚᱞᱮ ᱩᱱ ᱜᱮ ᱠᱚᱨᱟᱣ ᱦᱩᱭᱩᱜ ᱛᱟᱵᱚᱱᱟ᱾ ᱱᱚᱣᱟ ᱫᱚ ᱟᱹᱰᱤ ᱢᱟᱨᱟᱝ ᱪᱤᱱᱛᱟᱹ ᱠᱟᱛᱮ ᱵᱚᱱ ᱠᱚᱨᱟᱣᱟ᱾ ᱫᱮᱥ ᱵᱚᱱ ᱫᱩᱲᱩᱵᱼᱟ, ᱚᱱᱟ ᱜᱤᱨᱟᱹ ᱵᱚᱱ ᱛᱚᱞᱟ ᱥᱮ ᱵᱟᱝᱟ? ᱟᱹᱰᱤ ᱟᱹᱰᱤ ᱥᱟᱨᱦᱟᱣ ᱜᱚᱢᱠᱮ᱾